ᱪᱮᱫ ᱮ ᱪᱤᱠᱟᱹᱭᱮᱫᱟ ᱩᱱᱤ? ᱢᱤᱫ ᱫᱷᱟᱨᱮ ᱞᱳᱰ ᱵᱮᱥᱤ ᱠᱟᱱᱟ᱾ ᱛᱚ ᱜᱟᱛᱮ ᱠᱚ, ᱟᱫᱚ ᱱᱤᱛᱚᱜ ᱱᱚᱜᱼᱚ ᱱᱚᱝᱠᱟ ᱫᱟᱠᱟ ᱞᱮ ᱪᱷᱟᱠᱟᱣ, ᱫᱟᱠᱟ ᱞᱮ ᱨᱮᱸᱡᱮᱫ ᱠᱮᱫᱟ ᱱᱚᱝᱠᱟ᱾ ᱥᱤᱵᱟᱱᱤ ᱥᱟᱞᱟᱜ ᱤᱧ ᱦᱮᱡ ᱠᱟᱱᱟ ᱫᱟᱬᱟᱱ ᱱᱤᱛᱚᱜ, ᱟᱹᱞᱤᱧ ᱮᱠᱞᱟ ᱜᱮ᱾ ᱪᱮᱫ ᱵᱮᱱ ᱪᱤᱠᱟᱹᱭᱮᱫᱟ? ᱦᱮᱸᱭᱟ? ᱪᱮᱫ ᱵᱮᱱ ᱪᱤᱠᱟᱹᱭᱮᱫᱟ? ᱦᱚᱸ ᱠᱟᱱᱟ ᱵᱤᱱ᱾ ᱛᱚ ᱜᱟᱛᱮ ᱠᱚ, ᱛᱮᱦᱮᱧ ᱫᱚᱞᱮ ᱪᱟᱞᱟᱜ ᱠᱟᱱᱟ ᱯᱷᱤᱥᱴᱤ᱾ ᱠᱚᱲᱟ ᱠᱚ, ᱠᱩᱲᱤ ᱠᱚ ᱟᱛᱮ ᱯᱷᱤᱥᱴᱤ᱾ ᱱᱩᱠᱤᱱ ᱦᱩᱭᱩᱜ ᱠᱟᱱᱟ ᱱᱟᱭᱚᱠ᱾ ᱪᱩᱞᱦᱟᱹ ᱠᱚ ᱡᱚᱛᱚ ᱞᱟᱫᱮ ᱠᱮᱫᱟ ᱠᱤᱱ᱾ ᱱᱚᱜᱼᱚᱭ ᱥᱟᱭᱠᱮᱞ ᱠᱚᱠᱤᱱ ᱯᱟᱢᱟᱜ ᱠᱟᱱᱟ᱾ ᱱᱚᱜᱼᱚᱭ ᱱᱚᱸᱰᱮ ᱠᱷᱚᱱ ᱫᱚ ᱯᱮ ᱦᱚᱲ ᱞᱮ ᱪᱟᱞᱟᱜ ᱠᱟᱱᱟ᱾ ᱟᱨᱚ ᱦᱟᱸᱰᱮ ᱠᱤᱪᱷᱩ ᱜᱟᱛᱮ ᱠᱚᱲᱟ ᱠᱚ ᱦᱮᱱᱟᱜ ᱠᱚᱣᱟ᱾ ᱮᱠᱫᱚᱢ ᱛᱮᱦᱮᱧ ᱫᱚ ᱧᱮᱞ ᱦᱩᱭᱩᱜᱼᱟ ᱪᱮᱫ ᱞᱮᱠᱟ ᱡᱤᱞ ᱫᱟᱠᱟ ᱩᱛᱩ ᱠᱚ ᱯᱟᱹᱣᱨᱟᱹ ᱠᱚ ᱡᱚᱢ ᱦᱩᱭᱩᱜᱼᱟ᱾ ᱯᱟᱹᱣᱨᱟᱹ ᱫᱚ ᱧᱩ ᱦᱩᱭᱩᱜᱼᱟ᱾ ᱟᱫᱚ ᱩᱰᱩᱠᱚᱜ ᱠᱟᱱᱟᱞᱮ ᱱᱚᱸᱰᱮ ᱠᱷᱚᱱᱟᱜ᱾ ᱪᱚ ᱛᱚᱵᱮ, ᱫᱤᱯᱚᱠ, ᱪᱮᱫ ᱞᱮᱠᱟ ᱠᱷᱚᱵᱚᱨ? ᱱᱟᱣᱟ ᱟᱭᱯᱷᱳᱱ ᱟᱛᱮ ᱯᱤᱥᱴᱤᱢ ᱪᱟᱞᱟᱜ ᱠᱟᱱᱟ? ᱯᱤᱥᱴᱤᱢ ᱮᱢ ᱮᱫᱟ, ᱦᱮᱸ? ᱤᱭᱟ, ᱧᱮᱞ ᱫᱟᱢ ᱟᱭᱯᱷᱳᱱ, ᱟᱭᱯᱷᱳᱱ᱾ ᱛᱚ ᱜᱟᱛᱮ ᱠᱚ, ᱱᱚᱣᱟ ᱫᱚ ᱦᱩᱭᱩᱜ ᱠᱟᱱᱟ ᱠᱟᱢᱟᱨᱯᱩᱠᱩᱨ ᱪᱚᱴᱤ, ᱠᱟᱢᱟᱨᱯᱩᱠᱩᱨ ᱵᱟᱡᱟᱨ᱾ ᱯᱤᱥᱴᱤ ᱫᱚᱞᱮ ᱪᱟᱞᱟᱜᱼᱟ ᱠᱟᱢᱟᱨᱯᱩᱠᱩᱨ ᱨᱮᱱᱟᱜ ᱢᱟᱱᱫᱷᱟᱨᱚᱱ ᱯᱟᱨᱠ᱾ ᱱᱚᱜᱼᱚ ᱱᱚᱝᱠᱟᱱ ᱵᱚᱞᱚᱱ ᱡᱟᱭᱜᱟ ᱨᱮ ᱦᱚᱸ ᱚᱱᱠᱟ ᱦᱮᱱᱟᱜᱼᱟ ᱡᱟᱭᱜᱟ᱾ ᱚᱱᱛᱮ ᱫᱚ ᱵᱟᱹᱱᱩᱜᱼᱟ ᱵᱟᱝ? ᱟᱫᱚ ᱟᱹᱞᱤᱧ ᱫᱚ ᱫᱟᱜ ᱟᱹᱜᱩ ᱞᱤᱧ ᱦᱮᱡ ᱠᱟᱱᱟ᱾ ᱵᱚᱱᱫᱚ ᱠᱟᱜ ᱞᱤᱧ ᱱᱚᱜᱼᱚᱭ᱾ ᱵᱚᱱᱫᱚ ᱦᱩᱭᱱᱟ᱾ ᱫᱟᱜ ᱞᱤᱧ ᱤᱫᱤ ᱞᱮᱫ ᱜᱮᱭᱟ ᱦᱟᱸᱰᱮ᱾ ᱛᱳᱢᱟᱨ ᱠᱩᱲᱤ ᱠᱚ ᱦᱮᱱᱟᱜ ᱠᱚᱣᱟ, ᱞᱟᱡᱟᱣ ᱜᱮᱞᱤᱧ ᱵᱩᱡᱽ ᱮᱫᱟ᱾ ᱩᱱᱠᱩ ᱥᱟᱶ ᱪᱤᱠᱟᱹᱢ ᱨᱚᱲᱟᱭᱟ? ᱟᱢ ᱫᱚ ᱱᱟᱭᱚᱠ ᱠᱚᱲᱟ, ᱟᱢ ᱫᱚ ᱨᱚᱲ ᱠᱟᱱᱟ ᱥᱮ ᱪᱮᱫ? ᱫᱷᱩᱨ, ᱩᱱᱠᱩ ᱛᱮ ᱪᱤᱠᱟᱹᱧ ᱨᱚᱲ ᱟᱠᱚᱣᱟ? ᱱᱚᱜᱼᱚ ᱱᱚᱝᱠᱟᱱ ᱡᱟᱭᱜᱟ, ᱱᱚᱣᱟ ᱪᱮᱛᱟᱱ ᱥᱮᱫ ᱫᱮᱡ ᱠᱟᱱᱟᱞᱤᱧ ᱰᱩᱝᱨᱤ ᱞᱮᱠᱟ᱾ ᱚᱸᱰᱮ ᱫᱚ ᱥᱤᱲᱤ ᱠᱟᱱᱟ, ᱥᱤᱲᱤ ᱛᱮᱫᱚ ᱵᱟᱹᱞᱤᱧ ᱫᱮᱡ ᱞᱮᱱᱟ, ᱱᱚᱣᱟᱴᱟᱜ ᱥᱤᱲᱤ ᱛᱮᱞᱤᱧ ᱫᱮᱡ ᱮᱱᱟ᱾ ᱟᱨ ᱚᱸᱰᱮ ᱱᱚᱝᱠᱟ ᱵᱷᱟᱜᱮ ᱴᱷᱤᱠ ᱤᱭᱟᱹ ᱠᱚ ᱦᱮᱱᱟᱜᱼᱟ᱾ ᱱᱩᱭ ᱫᱚ ᱦᱩᱭᱩᱜ ᱠᱟᱱᱟ ᱱᱟᱭᱚᱠ ᱦᱤᱨᱚᱱᱢᱚᱭ᱾ ᱪᱮᱫ ᱚᱠᱟ ᱥᱮᱫ ᱪᱟᱞᱟᱜ ᱟᱵᱚᱱ? ᱚᱱᱛᱮ ᱟᱨ ᱠᱩᱲᱤ ᱠᱚ ᱦᱮᱱᱟᱜ ᱠᱚᱣᱟ, ᱞᱟᱡᱟᱣ ᱜᱮᱢ ᱵᱩᱡᱟ᱾ ᱠᱩᱲᱤ ᱠᱚ, ᱠᱚᱲᱟ ᱠᱚ ᱠᱩᱲᱤ ᱠᱚ ᱦᱮᱡ ᱠᱟᱱᱟ ᱠᱚ, ᱟᱫᱚ ᱟᱹᱞᱤᱧ ᱫᱚ ᱠᱩᱲᱤ ᱵᱟᱹᱞᱤᱧ ᱟᱹᱜᱩ ᱛᱚᱨᱟ ᱠᱟᱜ ᱠᱚᱣᱟ, ᱞᱟᱡᱟᱣ ᱜᱮ ᱵᱩᱡᱷᱟᱹᱜ ᱠᱟᱱᱟ᱾ ᱚᱱᱟ ᱠᱚ ᱵᱷᱟᱜᱮ ᱴᱷᱤᱠ ᱠᱚ ᱥᱟᱡᱽ ᱠᱟᱛᱮ ᱜᱮᱫ ᱠᱟᱜ ᱛᱟᱠᱚᱣᱟ᱾ ᱟᱞᱚ ᱠᱩᱲᱤ ᱠᱚ ᱟᱞᱚ ᱠᱚ ᱨᱟᱠᱟᱵ ᱜᱚᱫᱚᱜ ᱢᱟ, ᱵᱟᱝᱠᱷᱟᱱ ᱫᱚ ᱮᱨᱟᱡᱽ ᱨᱮᱱᱟᱜ ᱠᱚ᱾ ᱚᱱᱟ ᱦᱩᱭᱩᱜ ᱠᱟᱱᱟ ᱥᱤᱲᱤ, ᱟᱹᱰᱤ ᱢᱚᱴᱟ ᱢᱚᱴᱟ ᱥᱤᱲᱤ ᱫᱚᱭᱟ᱾ ᱱᱚᱜᱼᱚᱭ ᱧᱮᱞ ᱯᱮ᱾ ᱱᱚᱜᱼᱚ ᱱᱚᱝᱠᱟ᱾ ᱦᱮᱸ᱾ ᱯᱳᱭᱞᱳ ᱵᱟᱨᱤᱧ ᱦᱤᱡᱩᱜ ᱠᱟᱱᱟ, ᱩᱱᱫᱤᱱ ᱱᱚᱛᱮ ᱨᱮ ᱦᱤᱱᱟᱹᱧᱟ, ᱠᱤᱱᱛᱩ ᱵᱟᱹᱧ ᱦᱮᱡ ᱠᱟᱱᱟ᱾ ᱢᱮᱱᱫᱟ ᱪᱷᱳᱴᱳ ᱠᱷᱟᱴᱳ ᱯᱟᱨᱠ, ᱠᱤᱱᱛᱩ ᱵᱷᱟᱜᱮ ᱜᱮ ᱢᱟᱨᱟᱝ ᱧᱚᱜ ᱜᱮᱭᱟ ᱛᱚ, ᱧᱮᱞᱚᱜ ᱠᱟᱱᱟ᱾ ᱚᱱᱟ ᱟᱨᱦᱚᱸ ᱚᱱᱟ ᱫᱚ ᱵᱚᱸᱜᱟ ᱯᱤᱨ ᱵᱟᱵᱟ ᱟᱜ ᱢᱚᱱᱫᱤᱨ ᱭᱟ᱾ ᱢᱟᱭ ᱫᱩᱲᱩᱵ ᱮᱱᱟᱭ᱾ ᱟᱨ ᱵᱚᱞᱮ ᱰᱷᱤᱧᱪᱩ ᱟᱞᱟᱝ ᱥᱮ ᱪᱮᱫ? ᱚᱱᱠᱟ ᱠᱩᱥᱱᱤ ᱵᱟᱦᱟ ᱠᱚ ᱨᱚᱦᱚᱭ ᱠᱟᱫᱟ, ᱠᱩᱥᱱᱤ ᱵᱟᱦᱟ, ᱜᱮᱸᱫᱟ ᱯᱷᱩᱞ᱾ ᱟᱨ ᱩᱱᱠᱩ ᱫᱚ ᱩᱱᱠᱩ ᱢᱤᱫᱴᱟᱝ ᱴᱤᱢ ᱠᱚ ᱦᱮᱡ ᱠᱟᱱᱟ ᱦᱟᱱᱟ ᱫᱷᱟᱨᱮ, ᱡᱮ ᱡᱚᱛᱚ ᱠᱚ ᱧᱮᱞ ᱫᱟᱠᱚ ᱪᱮᱫ ᱞᱮᱠᱟ ᱦᱩᱭ ᱠᱟᱱᱟ ᱵᱟᱝ ᱦᱩᱭ ᱠᱟᱱᱟ, ᱪᱮᱫ ᱵᱮᱯᱟᱨ ᱪᱚ ᱵᱟᱹᱧ ᱵᱟᱲᱟᱭᱟ, ᱱᱩᱠᱩ ᱪᱮᱫ ᱞᱮᱠᱟᱱ ᱫᱤᱠᱩ ᱪᱚ᱾ ᱟᱨ ᱱᱚᱣᱟ ᱫᱚ ᱥᱞᱟᱭᱤᱰ, ᱱᱚᱣᱟ ᱫᱚ ᱯᱮᱱ ᱚᱲᱮᱡ ᱪᱷᱟᱲᱟ, ᱵᱟᱠᱷᱟᱱ ᱱᱚᱣᱟ ᱫᱚ ᱩᱫᱩᱜ ᱠᱮᱯᱮᱭᱟᱹᱧ ᱦᱟᱸᱜ, ᱠᱟᱹᱴᱤᱡ ᱡᱮᱱᱴᱟ ᱧᱚᱜ ᱜᱮᱭᱟ᱾ ᱱᱚᱣᱟ ᱫᱚ ᱵᱟᱛᱟᱱᱟ ᱜᱤᱫᱽᱨᱟᱹ ᱞᱟᱹᱜᱤᱫ ᱫᱚ᱾ ᱚᱱᱟ ᱦᱚᱸ, ᱱᱚᱣᱟ ᱦᱚᱸ ᱪᱮᱫ ᱮᱢ ᱛᱟᱵ ᱵᱟᱲᱟ ᱟᱠᱟᱫ ᱥᱮ? ᱟᱨ ᱚᱱᱟ ᱦᱩᱭᱩᱜ ᱠᱟᱱᱟ, ᱪᱮᱫ ᱫᱟᱨᱮᱭᱟ ᱱᱚᱣᱟ ᱫᱚ? ᱵᱟᱲᱟᱭ ᱵᱟᱹᱱᱩᱜ, ᱵᱚᱠᱟ ᱜᱤᱫᱽᱨᱟᱹ ᱪᱚ᱾ ᱟᱫᱚ ᱱᱚᱣᱟ ᱨᱮ ᱠᱟᱹᱴᱤᱡ ᱫᱩᱞᱮ, ᱢᱟᱱᱮ ᱟᱹᱪᱩᱨᱚᱜ ᱦᱩᱭᱩᱜᱼᱟ᱾ ᱢᱟ ᱫᱩᱭᱟ᱾ ᱟᱫᱚ ᱱᱤᱛ ᱫᱚᱞᱤᱧ ᱪᱟᱞᱟᱜ ᱠᱟᱱᱟ ᱟᱨᱚ ᱞᱟᱛᱟᱨ, ᱚᱸᱰᱮ 11 ᱯᱷᱤᱥᱴ ᱦᱩᱭᱩᱜ ᱠᱟᱱᱟ᱾ ᱚᱸᱰᱮ ᱫᱚ ᱵᱟᱹᱧ ᱩᱫᱩᱜ ᱫᱟᱲᱮᱭᱟᱯᱮ ᱠᱟᱱᱟ, ᱠᱩᱲᱤ ᱠᱚᱠᱚ ᱦᱮᱡ ᱠᱟᱱᱟ, ᱜᱟᱛᱮ ᱠᱩᱲᱤ ᱠᱚ, ᱞᱟᱡᱟᱣ ᱜᱤᱧ ᱵᱩᱡᱽ ᱮᱫᱟ, ᱩᱱᱠᱩ ᱥᱟᱞᱟᱜ ᱵᱟᱹᱧ ᱨᱚᱲ ᱫᱟᱲᱮᱭᱟᱜ ᱠᱟᱱᱟ᱾ ᱤᱱᱟᱹᱛᱮ ᱟᱞᱚᱯᱮ ᱢᱚᱱᱮᱭᱟ ᱡᱮ ᱠᱩᱲᱤ ᱫᱚ ᱵᱟᱝ ᱩᱫᱩᱜ ᱞᱮ, ᱮᱢᱱᱤ ᱜᱤᱧ ᱞᱟᱹᱭᱮᱫᱟ᱾ ᱚᱸᱰᱮ ᱫᱚ ᱯᱷᱤᱥᱴᱤ ᱫᱚ ᱯᱷᱤᱥᱴᱤ ᱮᱫᱟ᱾ ᱟᱫᱚ ᱱᱤᱛᱚᱜ ᱫᱚ ᱪᱟᱞᱟᱜ ᱦᱩᱭᱩᱜᱼᱟ, ᱫᱤᱯᱚᱠ ᱠᱩᱞ ᱨᱮᱱᱟᱜ ᱠᱟᱱᱟ ᱡᱮ ᱪᱚᱯ ᱠᱷᱟᱹᱡᱟᱹᱲᱤ ᱠᱤᱨᱤᱧ, ᱚᱱᱟ ᱜᱮ ᱪᱟᱞᱟᱜ ᱦᱩᱭᱩᱜ ᱠᱟᱱᱟ᱾ ᱱᱤᱛᱚᱜ ᱫᱚ ᱱᱚᱣᱟ ᱥᱤᱲᱤ ᱛᱮᱜᱮ ᱞᱤᱧ ᱟᱬᱜᱚᱱᱟ ᱯᱩᱨᱟᱹ᱾ ᱱᱚᱜᱼᱚᱭ ᱱᱚᱰᱮ ᱟᱫᱚ ᱪᱚᱯ ᱠᱤᱨᱤᱧ ᱞᱤᱧ ᱦᱮᱡ ᱟᱠᱟᱱᱟ᱾ ᱱᱚᱜᱼᱚᱭ ᱪᱚᱯ ᱫᱚ ᱵᱟᱹᱱᱩᱜᱼᱟ, ᱵᱮᱜᱽᱱᱤ ᱦᱮᱱᱟᱜᱼᱟ᱾ ᱛᱚ ᱚᱱᱟᱜᱮ ᱤᱭᱟᱹ ᱦᱩᱭᱩᱜᱼᱟ, ᱱᱚᱰᱮ ᱫᱩᱲᱩᱵ ᱞᱮᱱ ᱜᱤᱧ ᱛᱟᱦᱚᱞᱮ ᱟᱫᱚ᱾ ᱚᱸᱰᱮ ᱥᱟᱭᱠᱮᱞ ᱠᱚ ᱦᱮᱱᱟᱜᱼᱟ᱾ ᱟᱫᱚ ᱱᱤᱛᱚᱜ ᱱᱚᱰᱮ ᱫᱩᱲᱩᱵ ᱫᱩᱲᱩᱵ ᱠᱩᱰᱟᱹᱢ ᱠᱩᱰᱟᱹᱢ ᱛᱮᱞᱤᱧ ᱪᱟᱞᱟᱜ ᱠᱟᱱᱟ᱾ ᱚᱸᱰᱮ ᱠᱷᱟᱹᱡᱟᱹᱲᱤ ᱠᱚ ᱦᱮᱱᱟᱜᱼᱟ, ᱠᱷᱟᱹᱡᱟᱹᱲᱤ ᱟᱨ ᱢᱤᱫᱴᱟᱝ ᱢᱤᱫ ᱵᱳᱛᱚᱞ ᱥᱩᱱᱩᱢ᱾ ᱱᱚᱜᱼᱚᱭ ᱥᱟᱭᱠᱮᱞ ᱛᱮᱞᱤᱧ ᱪᱟᱞᱟᱜ ᱠᱟᱱᱟ᱾ ᱦᱮᱸ, ᱥᱩᱱᱩᱢ ᱠᱷᱟᱹᱲ ᱠᱮᱫᱟᱢ? ᱥᱩᱱᱩᱢ ᱦᱤᱲᱤᱧ ᱫᱟ? ᱠᱷᱟᱹᱲ ᱠᱮᱫ ᱫᱚ ᱟᱢ ᱜᱮ ᱥᱮ ᱵᱟᱢ ᱠᱷᱟᱹᱲ ᱠᱟᱫᱟ? ᱦᱚᱸ᱾ ᱱᱚᱜᱼᱚ ᱱᱚᱝᱠᱟᱱ ᱠᱩᱰᱟᱹᱢ ᱠᱩᱰᱟᱹᱢ ᱛᱮ᱾ ᱦᱮᱸ᱾ ᱟᱫᱚ ᱦᱚᱸᱜᱼᱚ ᱱᱚᱣᱟ ᱦᱩᱭᱩᱜ ᱠᱟᱱᱟ, ᱱᱚᱰᱮ ᱫᱚ ᱯᱨᱚᱛᱤ ᱵᱚᱪᱷᱚᱨ ᱚᱱᱟ ᱡᱩᱫᱤ ᱚᱱᱠᱟ ᱯᱨᱚᱪᱩᱨ ᱦᱩᱭᱩᱜ ᱠᱟᱱᱟ, ᱟᱫᱚ ᱵᱩᱱᱱᱟᱹ ᱛᱮ ᱯᱩᱨᱟᱹ ᱞᱟᱹᱫᱩᱲ ᱜᱚᱫ ᱠᱟᱜ ᱛᱟᱦᱮᱸᱫ᱾ ᱟᱫᱚ ᱱᱚᱛᱮ ᱚᱱᱠᱟ ᱫᱟᱜ ᱛᱟᱵᱚᱜ ᱞᱮᱠᱟ ᱚᱱᱠᱟ ᱠᱚ ᱵᱮᱱᱟᱣ ᱠᱟᱫᱟ ᱦᱚᱸᱜᱼᱚ ᱱᱚᱣᱟ ᱵᱮᱲᱟ᱾ ᱦᱚᱞᱟ ᱢᱟ ᱥᱟᱹᱛ ᱵᱟᱝ ᱠᱚ ᱟᱹᱜᱩ ᱞᱮᱫᱮᱭᱟ᱾ ᱪᱮᱞᱮ? ᱥᱩᱵᱷᱚ ᱫᱚ ᱥᱟᱯᱷᱟ ᱥᱩᱛᱨᱟᱹ ᱜᱮᱭᱟ ᱠᱚ᱾ ᱚᱠᱚᱭ? ᱦᱟᱱᱟ ᱡᱷᱤᱞ᱾ ᱡᱷᱤᱞ ᱵᱚᱞᱛᱮ ᱵᱤᱥᱟᱞ ᱢᱤᱫᱴᱟᱝ ᱡᱷᱤᱞ ᱜᱮᱭᱟ᱾ ᱚᱱᱛᱮ ᱫᱚ ᱟᱹᱞᱩ ᱠᱚ ᱨᱚᱦᱚᱭ ᱠᱟᱫᱟ, ᱦᱟᱱᱮ ᱢᱤᱱᱤ ᱠᱚ ᱪᱟᱞᱟᱜ ᱠᱟᱱᱟ᱾ ᱟᱨ ᱱᱚᱣᱟ ᱫᱚ ᱵᱟᱠᱚ ᱯᱚᱨᱤᱥᱠᱟᱨ ᱠᱟᱫᱟ, ᱡᱩᱫᱤ ᱱᱚᱣᱟ ᱯᱚᱨᱤᱥᱠᱟᱨ ᱠᱟᱛᱮ ᱡᱩᱫᱤ ᱦᱟᱱᱟ ᱱᱟᱹᱣᱠᱟᱹ ᱠᱚ ᱮᱢ ᱠᱮᱭᱟ ᱟᱨᱚ ᱵᱷᱟᱜᱮ ᱠᱚᱜᱼᱟ᱾ ᱱᱚᱜᱼᱚ ᱱᱚᱝᱠᱟ ᱨᱟᱥᱛᱟ᱾ ᱛᱩᱢᱵᱩᱫ ᱠᱟᱛᱮ ᱯᱟᱨᱚᱢᱚᱜ ᱦᱩᱭᱩᱜᱼᱟ᱾ ᱯᱷᱮᱢᱮᱞᱤ ᱠᱟᱛᱮ ᱫᱚ ᱟᱞᱚᱢ ᱦᱤᱡᱩᱜᱼᱟ ᱯᱩᱡᱟᱹ ᱨᱮ᱾ ᱛᱩᱢᱵᱩᱫ ᱠᱟᱛᱮ ᱯᱟᱨᱚᱢᱚᱜ ᱦᱩᱭᱩᱜ ᱛᱟᱢᱟ᱾ ᱟᱢ ᱠᱟᱨᱮᱢ ᱦᱮᱡ ᱠᱟᱛᱮ ᱵᱩᱡᱷᱟᱹᱣ ᱠᱟᱫᱟ, ᱥᱚᱛᱛᱤ ᱠᱚᱨᱮ ᱞᱟᱹᱭ ᱢᱮ᱾ ᱱᱩᱠᱤᱱ ᱟᱫᱚ ᱧᱩᱨᱩ ᱨᱮᱱᱟᱜ ᱠᱤᱱ ᱯᱞᱮᱱ ᱠᱟᱫᱟ ᱠᱤᱱ᱾ ᱪᱷᱚᱵᱤ ᱛᱩᱞᱟᱹᱧ ᱯᱮ, ᱮ, ᱵᱟᱹᱞᱴᱤ ᱱᱚᱛᱮ ᱟᱭᱟ᱾ ᱯᱟᱞᱴᱤ ᱟᱭᱟ ᱵᱟᱲᱟ᱾ ᱯᱟᱞᱴᱤ ᱟᱭᱟ᱾ ᱢᱤᱫ ᱫᱷᱟᱣ ᱨᱮ ᱞᱳᱰ ᱵᱮᱥᱤ ᱠᱟᱱᱟ᱾ ᱮ, ᱯᱟᱞᱴᱤ ᱟᱭᱟ ᱵᱟᱲᱟ᱾ ᱛᱚ ᱜᱟᱛᱮ ᱠᱚ, ᱱᱚᱣᱟ ᱫᱚ ᱦᱩᱭᱩᱜ ᱠᱟᱱᱟ ᱱᱚᱣᱟ ᱫᱚᱠᱠᱷᱤᱱ ᱥᱮᱫ, ᱫᱚᱠᱠᱷᱤᱱ ᱥᱮᱱᱟᱜ ᱯᱟᱨᱴ, ᱫᱚᱠᱠᱷᱤᱱ ᱥᱮᱱᱟᱜ ᱡᱟᱭᱜᱟ ᱧᱮᱞᱚᱜ ᱠᱟᱱᱟ᱾ ᱟᱨ ᱚᱱᱟ ᱱᱚᱝᱨᱟ ᱠᱚᱫᱚ ᱮᱢᱚᱱ ᱠᱚ ᱫᱚ ᱪᱮᱫ ᱤᱧ ᱞᱟᱹᱭᱟ, ᱵᱷᱟᱜᱮ ᱵᱟᱠᱚ ᱯᱚᱨᱤᱥᱠᱟᱨ ᱠᱟᱫᱟ᱾ ᱱᱚᱜᱼᱚ ᱱᱚᱝᱠᱟ᱾ ᱟᱨᱦᱚᱸ ᱱᱚᱛᱮ ᱵᱷᱟᱜᱮ ᱴᱷᱤᱠ ᱜᱟᱡᱟᱲ ᱠᱚ, ᱜᱟᱡᱟᱲ ᱠᱚ ᱵᱚᱞᱛᱮ ᱵᱤᱨ ᱠᱚ ᱦᱮᱱᱟᱜᱼᱟ, ᱵᱤᱨ ᱵᱚᱞᱛᱮ ᱫᱟᱨᱮ ᱠᱚ ᱵᱷᱟᱜᱮ ᱴᱷᱤᱠ ᱵᱚᱲᱚ ᱵᱚᱲᱚ ᱫᱟᱨᱮ ᱠᱚ ᱦᱮᱱᱟᱜᱼᱟ᱾ ᱚᱱᱟ ᱡᱟᱭᱜᱟ ᱱᱚᱜᱼᱚ ᱱᱚᱝᱠᱟ᱾ ᱛᱮᱦᱮᱧ ᱫᱚ ᱱᱟᱣᱟ ᱞᱮᱠᱟ ᱦᱮᱡ ᱮᱱᱟ, ᱟᱨ ᱪᱮᱫ ᱤᱧ ᱢᱮᱱᱟ, ᱞᱟᱡᱟᱣ ᱜᱤᱧ ᱵᱩᱡᱽ ᱮᱫᱟ᱾ ᱟᱨ ᱚᱠᱚᱭ ᱠᱩᱲᱤ ᱦᱚᱸ ᱵᱟᱹᱧ ᱨᱚᱲ ᱫᱟᱲᱮᱭᱟᱠᱚ ᱠᱟᱱᱟ, ᱜᱟᱛᱮ ᱠᱩᱲᱤ ᱠᱚ᱾ ᱚᱱᱟ ᱪᱮᱭᱟᱨ ᱠᱚᱦᱚᱸ ᱵᱟᱝ ᱵᱟᱠᱚ ᱦᱤᱡᱩᱜ ᱠᱟᱱᱟ ᱛᱚ? ᱵᱟᱠᱚ ᱦᱤᱡᱩᱜ ᱠᱟᱱᱟ ᱚᱵᱚᱥᱥᱳᱭ᱾ ᱟᱨ ᱱᱚᱰᱮ ᱫᱚ ᱥᱮᱨᱚᱠᱚᱢ ᱡᱟᱭᱜᱟ ᱵᱟᱹᱱᱩᱜᱼᱟ, ᱚᱱᱛᱮ ᱫᱚ ᱟᱹᱰᱤ ᱜᱟᱡᱟᱲ ᱜᱮᱭᱟ ᱵᱟᱝ? ᱦᱮᱸ? ᱚᱱᱛᱮ ᱫᱚ ᱟᱹᱰᱤ ᱜᱟᱡᱟᱲ ᱜᱮᱭᱟ᱾ ᱦᱟᱱᱛᱮ ᱢᱟᱴᱷ ᱪᱟᱞᱟᱣ ᱮᱱᱟ᱾ ᱢᱟᱛᱚ ᱠᱚᱠᱚ ᱛᱟᱦᱮᱱᱟᱠᱚ, ᱚᱸᱰᱮ ᱫᱚ ᱯᱷᱟᱞᱛᱩ ᱪᱟᱞᱟᱣ ᱵᱟᱝ ᱜᱟᱱᱚᱜᱼᱟ᱾ ᱟᱨ ᱱᱚᱣᱟ ᱫᱚ ᱢᱩᱪᱟᱹᱫᱚᱜ ᱠᱟᱱᱟ, ᱟᱫᱚ ᱚᱱᱛᱮ ᱜᱟᱰᱟ ᱯᱟᱨᱚᱢᱚᱜ ᱠᱟᱱᱟ, ᱦᱮᱸ? ᱫᱤᱯᱚᱠ ᱨᱟᱫᱷᱩᱱᱤ᱾ ᱟᱞᱮ ᱫᱤᱯᱚᱠ᱾ ᱦᱮᱸ᱾ ᱥᱤᱵᱟᱱᱤ ᱫᱚ ᱪᱮᱫ ᱪᱤᱠᱟᱹᱭᱮᱫ ᱛᱟᱞᱮᱭᱟ, ᱧᱮᱞ ᱯᱮ᱾ ᱪᱮᱫ ᱮ ᱪᱤᱠᱟᱹᱭᱮᱫᱟ ᱩᱱᱤ? ᱪᱮᱫ ᱪᱤᱠᱟᱹᱭᱮᱫᱟ? ᱦᱮᱸ? ᱟᱢ ᱦᱚᱸ ᱵᱞᱚᱜ ᱮᱢ ᱵᱮᱱᱟᱣ ᱮᱫᱟ ᱥᱮ ᱪᱮᱫ? ᱫᱤᱯᱚᱠ ᱧᱮᱞᱛᱮ ᱤᱱᱥᱯᱟᱭᱟᱨᱚᱜ ᱠᱟᱹᱱᱟᱹᱧ᱾ ᱳ, ᱟᱪᱪᱷᱟ᱾ ᱛᱚ ᱜᱟᱛᱮ ᱠᱚ, ᱟᱫᱚ ᱱᱤᱛᱚᱜ ᱱᱚᱝᱠᱟ ᱫᱟᱠᱟ ᱞᱮ ᱪᱷᱟᱠᱟᱣ, ᱫᱟᱠᱟ ᱞᱮ ᱨᱮᱸᱡᱮᱫ ᱠᱮᱫᱟ ᱱᱚᱝᱠᱟ᱾ ᱦᱤᱨᱚᱱᱢᱚᱭ ᱢᱤᱫ ᱫᱷᱟᱨᱮ ᱥᱟᱵ ᱠᱟᱫᱟ ᱵᱮᱜᱽ, ᱱᱚᱣᱟ ᱫᱷᱟᱨᱮ ᱢᱤᱫ ᱫᱷᱟᱨᱮ, ᱤᱧ ᱢᱤᱫ ᱫᱷᱟᱨᱮ, ᱫᱤᱯᱚᱠ ᱨᱟᱫᱷᱩᱱᱤ᱾ ᱛᱤᱱ ᱜᱷᱟᱹᱲᱤᱡ ᱞᱤᱧ ᱛᱤᱸᱜᱩ ᱠᱚᱜᱼᱟ ᱱᱚᱝᱠᱟ, ᱫᱤᱯᱚᱠ? ᱦᱮᱸ? ᱵᱟᱝ, ᱫᱟᱜ ᱵᱟᱝ ᱪᱟᱵᱟᱜ ᱠᱟᱱᱟ᱾ ᱵᱩᱞᱮᱴ ᱛᱮᱠᱚ ᱦᱤᱡᱩᱜ ᱠᱟᱱᱟ ᱠᱚᱲᱟ ᱠᱩᱲᱤ ᱠᱚ᱾ ᱛᱚ ᱜᱟᱛᱮ ᱠᱚ, ᱟᱫᱚ ᱥᱤᱵᱟᱱᱤ ᱥᱟᱞᱟᱜ ᱤᱧ ᱦᱮᱡ ᱠᱟᱱᱟ ᱫᱟᱬᱟᱱ ᱱᱤᱛᱚᱜ, ᱟᱹᱞᱤᱧ ᱮᱠᱞᱟ ᱜᱮ᱾ ᱱᱚᱰᱮ ᱚᱠᱚᱭ ᱵᱟᱹᱱᱩᱜ ᱠᱚᱣᱟ, ᱟᱫᱚ ᱫᱤᱠᱩ ᱪᱷᱟᱲᱟ ᱱᱩᱠᱩ᱾ ᱟᱹᱰᱤ ᱡᱳᱨ ᱞᱟᱡᱟᱣ ᱜᱤᱧ ᱵᱩᱡᱷᱟᱹᱣ ᱠᱮᱫᱟ ᱩᱱᱤ ᱠᱩᱲᱤ, ᱩᱱᱤ ᱜᱟᱛᱮ ᱠᱩᱲᱤ ᱥᱟᱶ ᱫᱟᱬᱟ᱾ ᱛᱤᱥ ᱦᱚᱸ ᱵᱟᱹᱧ ᱫᱟᱬᱟ ᱵᱟᱲᱟ ᱠᱟᱫᱟ, ᱪᱮᱫ ᱯᱷᱳᱴᱳ ᱠᱚ ᱢᱤᱛᱟᱹᱧ ᱠᱟᱱᱟ, ᱦᱮᱸᱫᱮ ᱜᱤᱫᱽᱨᱟᱹ ᱵᱟᱹᱧ ᱯᱷᱳᱴᱳ ᱵᱷᱟᱜᱮ ᱴᱷᱤᱠ ᱵᱟᱝ ᱨᱟᱠᱟᱵ ᱠᱟᱱᱟ, ᱟᱹᱲᱤᱥ ᱜᱮ ᱵᱩᱡᱷᱟᱹᱜ ᱠᱟᱱᱟ, ᱟᱹᱲᱤᱥ ᱜᱮ ᱧᱮᱞᱚᱜ ᱠᱟᱱᱟ, ᱪᱮᱫ ᱤᱧ ᱢᱮᱱᱟ ᱟᱫᱚ᱾ ᱟᱬᱜᱚᱱ ᱠᱟᱱᱟ ᱟᱫᱚ ᱚᱱᱠᱟ ᱠᱩᱲᱤ ᱠᱚᱠᱚ ᱮᱠᱞᱟ ᱫᱚ ᱞᱟᱡᱟᱣ ᱜᱮᱢ ᱵᱩᱡᱷᱟᱹᱣᱟ, ᱠᱩᱲᱤ ᱠᱚ ᱦᱮᱡ ᱞᱟᱜᱟᱜᱼᱟ᱾ ᱛᱚ ᱱᱚᱜᱼᱚᱭ ᱛᱩᱫ ᱞᱮᱱ ᱜᱮ᱾ ᱩᱱᱠᱩ ᱪᱮᱫ ᱠᱚ ᱞᱟᱹᱭ ᱧᱮᱞ ᱢᱮ ᱟᱫᱚ ᱩᱱᱠᱩᱣᱟᱜ ᱠᱟᱛᱷᱟ ᱟᱫᱚ᱾ ᱱᱚᱜᱼᱚ ᱱᱚᱝᱠᱟ ᱫᱟᱠᱟ ᱠᱚ ᱦᱩᱭᱮᱱ ᱛᱟᱞᱮᱭᱟ ᱱᱚᱰᱮ᱾ ᱡᱤᱞ ᱫᱚ ᱟᱹᱰᱤ ᱴᱮᱥᱚᱜᱼᱟ᱾ ᱟᱢ ᱛᱚᱢ ᱵᱟᱲᱟᱭᱟ᱾ ᱫᱟᱠᱟ ᱜᱮᱡᱮᱨ ᱢᱮ, ᱜᱮᱡᱮᱨ ᱠᱤᱱ ᱨᱮᱭᱟ᱾ ᱦᱮᱸ? ᱠᱮᱯᱥᱤᱠᱟᱢ? ᱱᱚᱣᱟ ᱫᱚ ᱪᱮᱫ ᱠᱟᱱᱟ? ᱫᱟᱠᱟ ᱫᱚ ᱵᱷᱳᱜᱽ ᱮᱱ ᱫᱚ ᱠᱚᱞᱟ᱾ ᱦᱮᱸ? ᱵᱷᱳᱜᱽ ᱜᱮ ᱱᱚᱣᱟ ᱫᱚ᱾ ᱱᱚᱜᱼᱚ ᱱᱚᱝᱠᱟ ᱫᱟᱠᱟ ᱩᱛᱩ ᱤᱥᱤᱱᱚᱜ ᱠᱟᱱᱟ ᱦᱮᱸ ᱱᱤᱛᱚᱜ ᱫᱚ, ᱟᱫᱚ ᱩᱛᱩ ᱤᱥᱤᱱ ᱦᱩᱭ ᱠᱟᱛᱮ ᱫᱟᱠᱟ ᱡᱚᱢᱟᱞᱮ, ᱫᱚᱢᱮ ᱨᱮᱸᱜᱮᱡ ᱠᱟᱜ ᱞᱮᱭᱟ᱾ ᱚᱵᱚᱥᱛᱟ᱾ ᱪᱮᱫ ᱞᱟᱹᱭᱟᱭ? ᱦᱮᱸ᱾ ᱟᱫᱚ ᱟᱹᱰᱤ ᱱᱚᱣᱟ ᱠᱚ ᱥᱤᱱ ᱪᱮᱫ ᱤᱧ ᱢᱮᱱᱟ, ᱵᱟᱨᱭᱟ ᱜᱟᱱ ᱯᱷᱳᱴᱳ ᱦᱮᱱᱟᱜ ᱚᱱᱟ ᱩᱫᱩᱜ ᱟᱯᱮᱭᱟᱹᱧ᱾ ᱪᱮᱫ ᱱᱩᱭ ᱫᱚ ᱜᱷᱟᱱᱴᱟᱭᱮᱫ ᱛᱟᱞᱮᱭᱟ᱾ ᱟᱞᱮ ᱫᱚ ᱪᱮᱫ ᱡᱩᱛ ᱞᱮ ᱢᱚᱱᱮ ᱠᱟᱫᱟ, ᱪᱮᱫ ᱡᱩᱛ ᱮᱱ ᱛᱟᱞᱮᱭᱟ, ᱱᱚᱜᱼᱚᱭ ᱧᱮᱞ ᱯᱮ᱾ ᱵᱷᱳᱜᱽ ᱱᱟ ᱯᱩᱨᱟᱹ᱾ ᱥᱩᱱᱩᱢ ᱦᱚᱸ ᱟᱨ ᱠᱟᱹᱴᱤᱡ ᱮᱢ ᱦᱩᱭᱩᱜᱼᱟ ᱥᱮ ᱪᱮᱫ? ᱱᱚᱣᱟ ᱫᱚᱠᱚ ᱯᱷᱨᱟᱭ ᱠᱮᱭᱟ ᱵᱚᱠᱟ, ᱵᱩᱡᱽ ᱫᱟᱲᱮᱭᱟᱫᱟ? ᱚ᱾ ᱟᱞᱚᱢ ᱜᱷᱟᱱᱴᱟᱭᱟ, ᱵᱟᱠᱷᱟᱱ ᱜᱮᱡᱮᱨ ᱜᱚᱫᱚᱜ ᱠᱟᱱᱟᱭ᱾ ᱯᱷᱳᱱ ᱫᱚ ᱵᱩᱡᱷᱟᱹᱜ ᱛᱤᱧᱟᱹ ᱩᱱᱟᱹᱜ ᱥᱟᱺᱜᱤᱧ ᱠᱷᱚᱱᱟᱜ᱾ ᱱᱚᱣᱟ ᱵᱟᱹᱧ ᱥᱩᱨ ᱠᱟᱛᱮ᱾ ᱯᱷᱩᱰ ᱠᱟᱞᱟᱨ ᱛᱮ ᱟᱢ ᱡᱩᱫᱤ ᱡᱤᱞ ᱴᱷᱤᱠ ᱴᱷᱟᱠ ᱨᱚᱝ 난 구름 위를 날고 있어. 아래엔 간혹 도시가 보이곤 해. 그 도시에는 또 다른 내가 하늘에 떠가는 비행기. 길 올려다보고 있겠지. ᱛᱚ ᱜᱟᱛᱮ ᱠᱚ, ᱫᱚᱢᱮ ᱞᱟᱡᱟᱣ ᱵᱩᱡᱷᱟᱹᱜ ᱠᱟᱱᱟ ᱠᱩᱲᱤ ᱥᱟᱢᱟᱝ ᱨᱮ᱾ ᱤᱧ ᱟᱨ ᱦᱤᱨᱳ ᱢᱟᱱᱮ ᱫᱚᱢᱮ ᱞᱮ ᱞᱟᱡᱟᱜ ᱠᱟᱱᱟ, ᱪᱮᱫ ᱤᱧ ᱞᱟᱹᱭᱟ᱾ ᱦᱟᱱᱛᱮ ᱵᱟᱹᱞᱤᱧ ᱛᱟᱦᱮᱸ ᱫᱟᱲᱮᱭᱟᱜ ᱠᱟᱱᱟ ᱚᱸᱰᱮ, ᱟᱫᱚ ᱫᱟᱹᱲ ᱠᱮᱫᱟᱞᱤᱧ ᱱᱤᱛᱚᱜ᱾ ᱠᱩᱲᱤ ᱠᱚ ᱪᱮᱫ ᱞᱮᱠᱟ ᱢᱮᱱᱟᱜ ᱠᱚᱣᱟ ᱱᱚᱸᱰᱮ? ᱳᱭ ᱚᱱᱟᱜᱮ ᱥᱤᱵᱟᱱᱤ ᱞᱟᱹᱜᱤᱫ ᱩᱫᱩᱜ ᱢᱟᱞᱟᱝ, ᱟᱫᱚ ᱵᱟᱭ ᱩᱫᱩᱜ ᱟᱹᱫᱤᱧᱟ᱾ ᱦᱚᱸᱜᱼᱚ ᱱᱩᱠᱩ, ᱦᱚᱸᱜᱼᱚ ᱱᱩᱠᱩ ᱧᱮᱞ ᱫᱟᱲᱮᱭᱟᱜ ᱠᱟᱱᱟ ᱠᱚ, ᱠᱷᱚᱲᱜᱳᱥ, ᱠᱷᱚᱲᱜᱳᱥ ᱥᱮ ᱜᱤᱱᱤ ᱯᱤᱜᱽ ᱪᱤᱞᱤ ᱠᱚ ᱞᱟᱹᱭ ᱠᱚᱣᱟ, ᱱᱩᱠᱩ ᱜᱮ᱾ ᱠᱷᱚᱲᱜᱳᱥ ᱭᱟ᱾ ᱟᱨ ᱚᱱᱟ ᱦᱩᱭᱩᱜ ᱠᱟᱱᱟ ᱚᱱᱮ ᱯᱤᱨ ᱵᱟᱵᱟ ᱢᱚᱱᱫᱤᱨ᱾ ᱴᱟᱠᱟ ᱯᱚᱭᱥᱟ ᱚᱸᱰᱮ ᱠᱚ ᱫᱚᱦᱚᱭᱟᱠᱚ᱾ ᱟᱫᱚ ᱟᱵᱚ ᱫᱚ ᱦᱚᱲ ᱠᱟᱱᱟ ᱵᱚᱱ, ᱤᱧ ᱫᱚ ᱵᱟᱹᱧ ᱪᱟᱞᱟᱜ ᱠᱟᱱᱟ ᱚᱸᱰᱮ ᱫᱚ᱾ ᱟᱫᱚ ᱱᱤᱛᱚᱜ ᱫᱚ ᱫᱤᱯᱚᱠ ᱡᱤᱞ ᱩᱛᱩ ᱦᱟᱹᱴᱤᱧ ᱫᱟ, ᱦᱟᱹᱴᱤᱧ ᱢᱮ ᱫᱤᱯᱚᱠ᱾ ᱢᱟ, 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 ᱟᱬᱜᱚ ᱡᱚᱱᱚᱜ ᱢᱮ, ᱟᱬᱜᱚ ᱫᱚ ᱟᱬᱜᱚ ᱡᱚᱱᱚᱜ ᱢᱮ ᱵᱟᱹᱵᱩ᱾ ᱞᱟᱡᱟᱜ ᱠᱟᱱᱟ ᱥᱮ? ᱡᱳᱨ ᱧᱚᱜ ᱞᱟᱹᱭ ᱢᱮ᱾ ᱢᱟ, ᱡᱟᱦᱟᱸᱭ ᱞᱟᱹᱭ ᱛᱮᱱᱟᱜ ᱦᱮᱱᱟᱜ ᱛᱟᱯᱮ ᱞᱟᱹᱭ ᱯᱮ ᱱᱚᱰᱮ᱾ ᱥᱴᱮᱱᱰᱤᱝ ᱠᱷᱟᱴᱟ᱾ ᱠᱚᱲᱟ ᱠᱚᱫᱚ ᱱᱚᱜᱼᱚ ᱱᱩᱠᱩ, ᱟᱨ ᱠᱩᱲᱤ ᱠᱚᱫᱚ ᱡᱚᱛᱚ ᱠᱚ ᱫᱟᱹᱲ ᱛᱟᱠᱚ, ᱩᱱᱠᱩ ᱡᱚᱛᱚ ᱵᱟᱹᱦᱩ ᱛᱟᱠᱚ ᱠᱚ ᱦᱮᱡ ᱞᱮᱱᱟ ᱠᱚ᱾ ᱯᱮᱭᱟ ᱥᱟᱭᱠᱮᱞ ᱞᱮ ᱟᱹᱜᱩ ᱞᱟᱜᱼᱟ ᱟᱨ ᱩᱱᱤ ᱥᱤᱵᱟᱱᱤ ᱟᱹᱜᱩ ᱞᱮᱫ ᱛᱟᱞᱮᱭᱟ ᱟᱡ ᱥᱟᱭᱠᱮᱞ᱾ ᱱᱩᱭ ᱫᱚ ᱢᱚᱴᱚᱨ ᱥᱟᱭᱠᱮᱞ ᱟᱹᱜᱩ ᱠᱟᱫᱟ, ᱱᱩᱭ ᱠᱚᱲᱟ ᱱᱩᱭᱴᱟᱜ ᱦᱮᱸᱫᱮ ᱡᱟᱢᱟ ᱠᱚᱲᱟ ᱫᱚ ᱚᱱᱟᱴᱟᱜ ᱜᱟᱹᱰᱤ ᱟᱹᱜᱩ ᱠᱟᱫ ᱛᱮ᱾ ᱪᱚ, ᱟᱫᱚ ᱞᱮ ᱫᱟᱹᱲ ᱞᱟᱹᱜᱤᱫ, ᱱᱚᱜᱼᱚᱭ ᱡᱚᱢ ᱦᱩᱭᱱᱟ ᱡᱚᱛᱚ᱾ ᱟᱫᱚ ᱱᱚᱜᱼᱚᱭ ᱟᱞᱮ ᱦᱚᱸᱞᱮ ᱥᱟᱹᱛ ᱮᱱᱟ, ᱫᱟᱹᱲ ᱦᱩᱭᱩᱜᱼᱟ᱾ ᱴᱷᱤᱠ ᱜᱮᱭᱟ, ᱛᱚᱵᱮ ᱛᱮᱦᱮᱧ ᱫᱚ ᱱᱩᱱᱟᱹᱜ ᱜᱮ᱾ ᱧᱟᱯᱟᱢ ᱟᱵᱚᱱ ᱮᱴᱟᱜ ᱠᱳᱱᱳ ᱵᱷᱤᱰᱤᱭᱳ ᱨᱮ᱾ ᱱᱚᱣᱟ ᱫᱚ ᱛᱟᱦᱮᱸ ᱠᱟᱱᱟ ᱠᱚᱞᱮᱡᱽ ᱜᱟᱛᱮ ᱠᱚᱲᱟ, ᱜᱟᱛᱮ ᱠᱩᱲᱤ ᱜᱟᱛᱮ ᱯᱷᱤᱥᱴᱤ ᱦᱩᱭᱱᱟ᱾ ᱜᱟᱯᱟ ᱫᱚ ᱟᱫᱚ ᱦᱳᱥᱴᱮᱞ ᱠᱚᱲᱟ, ᱢᱟᱱᱮ ᱦᱳᱥᱴᱮᱞ ᱨᱮ ᱡᱚᱛᱚ ᱵᱚᱠᱚᱧ ᱛᱟᱠᱚ ᱥᱟᱶ, ᱫᱟᱫᱟ ᱛᱟᱠᱚ ᱥᱟᱶ ᱯᱷᱤᱥᱴᱤ ᱦᱩᱭᱩᱜᱼᱟ᱾ ᱚᱱᱟᱴᱟᱜ ᱵᱷᱤᱰᱤᱭᱳ ᱨᱮᱯᱮ ᱧᱟᱯᱟᱢ ᱟᱵᱚᱱ᱾